ᱱᱮᱥ ᱵᱚᱪᱷᱚᱨ ᱟᱹᱰᱤ ᱡᱟᱢ ᱡᱚᱢᱟᱴ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱧᱮᱧᱮᱞ ᱵᱚᱭᱦᱟ ᱛᱷᱚᱲᱟ ᱥᱟᱭᱤᱰᱚᱜ ᱛᱟᱵᱚᱱ ᱯᱮ᱾ ᱱᱟᱪᱚᱱᱤᱭᱟᱹ ᱢᱟᱹᱫᱟᱹᱲᱤᱭᱟᱹ ᱠᱚ ᱛᱷᱚᱲᱟ ᱠᱷᱮᱧᱪᱟᱨᱚ ᱨᱮᱭᱟᱜ ᱡᱟᱭᱜᱟ ᱠᱚ ᱟᱲᱟᱜ ᱠᱚᱯᱮ, ᱟᱞᱚ ᱯᱮ ᱫᱤᱠᱠᱟᱛ ᱠᱚᱣᱟ᱾ ᱪᱮᱫᱟᱜ ᱥᱮ ᱩᱱᱠᱩ ᱫᱚ, ᱩᱱᱠᱩ ᱚᱠᱟ ᱠᱚ ᱠᱩᱠᱢᱩ ᱞᱮᱫᱟ ᱡᱮ ᱟᱞᱮ ᱟᱹᱫᱤᱵᱟᱹᱥᱤ ᱭᱩᱵᱟ ᱠᱞᱟᱵᱽ ᱥᱟᱞ ᱫᱚᱦᱲᱟ ᱞᱮ ᱥᱮᱴᱮᱨᱚᱜᱼᱟ ᱟᱨ ᱱᱟᱱᱟ ᱦᱩᱱᱟᱹᱨ ᱢᱟᱹᱫᱟᱹᱲᱤᱭᱟᱹ ᱞᱮ ᱠᱷᱮᱧᱪᱟᱨᱚᱜᱼᱟ ᱥᱮ ᱱᱟᱪᱚᱱᱤᱭᱟᱹ ᱠᱚ ᱚᱱᱠᱟ ᱞᱮᱠᱟ ᱠᱚ ᱥᱮᱨᱮᱧᱟ ᱥᱮ ᱠᱚ ᱠᱷᱮᱧᱪᱟᱨᱚᱜᱼᱟ᱾ ᱟᱫᱚ ᱚᱱᱟ ᱨᱮᱭᱟᱜ ᱟᱞᱚᱯᱮ, ᱚᱠᱚᱭ ᱫᱤᱠᱠᱟᱛ ᱟᱞᱚᱯᱮ ᱮᱢᱟ ᱠᱚᱣᱟ, ᱩᱱᱠᱩᱣᱟᱜ ᱥᱮᱨᱮᱧ ᱦᱚᱸᱵᱚᱱ ᱟᱸᱡᱚᱢ ᱞᱟᱹᱜᱤᱫ᱾ ᱪᱮᱫᱟᱜ ᱥᱮ ᱟᱵᱚ ᱞᱟᱜᱽᱲᱮ ᱮᱱᱮᱡ, ᱫᱟᱸᱥᱟᱭ ᱮᱱᱮᱡ, ᱠᱟᱨᱟᱢ ᱫᱚᱱ, ᱱᱚᱣᱟ ᱠᱚᱫᱚ ᱥᱟᱵ ᱠᱟᱜ ᱢᱮ ᱞᱟᱹᱴᱩ ᱫᱟ, ᱱᱚᱣᱟ ᱠᱚᱫᱚ ᱟᱹᱰᱤ ᱪᱮᱫ ᱟᱱ ᱡᱟᱹᱨᱩᱲ ᱠᱟᱱᱟ᱾ ᱱᱤᱛ ᱠᱟᱛᱮ ᱢᱟ ᱟᱞᱮ ᱠᱚ ᱡᱩᱜᱽ ᱥᱮ ᱱᱤᱛ ᱠᱟᱛᱮ ᱢᱟ ᱟᱵᱚ ᱠᱚ ᱠᱚᱲᱟ ᱢᱟ ᱚᱱᱟ ᱠᱚᱨᱮ ᱠᱷᱚᱱ ᱢᱟᱱᱭᱟᱛᱟ ᱜᱮ ᱵᱟᱵᱚᱱ ᱫᱚᱦᱚᱭᱮᱫᱟ᱾ ᱟᱵᱚ ᱫᱚ ᱡᱟᱫᱟ ᱢᱟᱱᱭᱟᱛᱟ ᱵᱚᱱ ᱫᱚᱦᱚᱭᱮᱫᱟ ᱡᱮ ᱤᱧᱟᱹᱜ ᱢᱳᱵᱟᱭᱤᱞ ᱨᱮ ᱨᱤᱪᱟᱨᱡᱽ ᱠᱷᱟᱡᱩᱜ ᱵᱟᱝ ᱪᱟᱵᱟᱜ᱾ ᱦᱮᱞᱳ᱾ ᱦᱮᱞᱳ᱾ ᱟᱨ ᱱᱚᱣᱟ ᱟᱹᱫᱤᱵᱟᱹᱥᱤ ᱭᱟᱱᱤ ᱠᱤ ᱥᱟᱞᱫᱚᱦᱟ ᱨᱮᱱ ᱜᱚᱰᱮᱛ ᱵᱟᱵᱟ ᱟᱨ ᱠᱩᱰᱟᱹᱢ ᱱᱟᱭᱠᱮ ᱥᱮ ᱯᱟᱨᱟᱱᱤᱠ, ᱱᱤᱛ ᱦᱟᱹᱵᱤᱡ ᱛᱮ ᱟᱯᱮᱭᱟᱜ ᱚᱠᱚᱭ ᱢᱮᱫ ᱢᱩᱴᱷᱟᱹᱱ ᱜᱮ ᱵᱟᱝ ᱧᱮᱞ ᱟᱠᱟᱱᱟ ᱱᱚᱣᱟ ᱥᱴᱮᱡᱽ ᱨᱮ, ᱵᱟᱝ ᱫᱚᱯᱮ